ᱥᱟᱱᱛᱟᱲ ᱥᱟᱶᱛᱟ ᱨᱮ ᱢᱤᱫ ᱢᱟᱨᱟᱝ ᱵᱤᱢᱟᱨᱤ ᱞᱮᱠᱟ ᱫᱤᱥᱚᱜ ᱠᱟᱱᱟ ᱱᱤᱛᱚᱝ ᱫᱚ ᱥᱟᱠᱟᱢ ᱚᱲᱮᱡ᱾ ᱦᱮᱸ, ᱢᱟᱱᱮ ᱱᱩᱠᱩ ᱜᱤᱫᱽᱨᱟᱹ ᱪᱮᱫ ᱠᱚ ᱫᱳᱥ ᱠᱟᱫᱟ ᱠᱚ? ᱢᱤᱫᱴᱮᱱ ᱥᱚᱢᱟᱡᱽ ᱨᱮᱱ ᱢᱟᱹᱡᱷᱤ ᱵᱟᱵᱟ ᱴᱷᱮᱱ ᱱᱤᱭᱟᱹ ᱦᱚᱸ ᱠᱩᱠᱞᱤ ᱛᱟᱦᱮᱱ ᱠᱟᱱᱟ, ᱤᱧᱟᱹᱜ ᱥᱮ ᱟᱢᱟᱜ ᱥᱮ ᱡᱟᱦᱟᱸᱭ ᱥᱚᱢᱟᱡᱽ ᱨᱮᱱ ᱢᱟᱱᱮ ᱞᱟᱹᱣᱲᱤᱭᱟᱹ ᱠᱟᱱᱟ ᱵᱚᱱ ᱥᱮ ᱢᱮᱱᱟᱜ ᱠᱚᱛᱟ ᱵᱚᱱᱟ, ᱱᱩᱠᱩ ᱴᱷᱮᱱ ᱠᱩᱠᱞᱤ ᱫᱚ ᱛᱟᱦᱮᱱ ᱠᱟᱱᱟ, ᱢᱤᱫᱴᱮᱱ ᱜᱤᱫᱽᱨᱟᱹᱣᱟᱜ ᱢᱟᱢᱟ ᱚᱲᱟᱜ ᱥᱚᱜᱚᱭ ᱛᱚᱯᱟᱜ ᱨᱮᱱᱟᱜ ᱢᱟᱹᱡᱷᱤ ᱵᱟᱵᱟ ᱴᱷᱮᱱ ᱫᱚ ᱚᱠᱚᱭ ᱫᱟᱲᱮ ᱮᱢ ᱠᱟᱣᱫᱮᱭᱟ, ᱢᱤᱫᱴᱮᱱ ᱠᱩᱠᱞᱤ ᱛᱟᱦᱮᱱ ᱠᱟᱱᱟ ᱠᱷᱟᱡ᱾ ᱟᱵᱚ ᱥᱟᱥᱛᱨᱤᱭᱚ ᱵᱮᱠᱠᱷᱟ ᱨᱮ ᱢᱤᱫᱴᱟᱝ ᱴᱷᱟᱹᱠᱩᱨ ᱨᱮᱱ ᱢᱤᱫᱴᱟᱝ ᱜᱮ ᱴᱷᱟᱹᱠᱨᱟᱹᱱ ᱢᱮᱱᱟᱭᱟ, ᱟᱨ ᱢᱤᱫᱴᱟᱝ ᱴᱷᱟᱹᱠᱨᱟᱹᱱ ᱨᱮᱱ ᱢᱤᱫᱴᱟᱝ ᱜᱮ ᱴᱷᱟᱹᱠᱩᱨ ᱢᱮᱱᱟᱭᱟ᱾ ᱜᱩᱡᱩᱜ ᱫᱚ ᱦᱩᱭᱩᱜ ᱜᱮᱭᱟ, ᱡᱟᱱᱟᱢ ᱞᱮᱱᱠᱷᱟᱱ ᱢᱟᱱᱣᱟ ᱫᱚᱵᱚᱱ ᱜᱩᱡᱩᱜ ᱜᱮᱭᱟ᱾ ᱱᱩᱭᱟᱜ ᱡᱟᱝ ᱵᱟᱦᱟ ᱚᱠᱟᱨᱮ ᱵᱚᱞᱚᱱᱟ? ᱡᱟᱦᱟᱸ ᱯᱟᱹᱨᱤᱥ ᱨᱮ ᱜᱚᱝ ᱞᱮᱱᱟᱭ, ᱡᱟᱦᱟᱸ ᱨᱮ ᱟᱭᱟᱜ ᱡᱟᱝ ᱵᱟᱦᱟ ᱵᱚᱞᱚᱱᱟ ᱠᱟᱛᱷᱟ, ᱚᱸᱰᱮ ᱠᱷᱚᱱ ᱢᱟᱭ ᱫᱟᱹᱲ ᱵᱟᱹᱜᱤ ᱦᱚᱴᱚ ᱟᱠᱟᱫ᱾ ᱛᱟᱦᱞᱮ ᱱᱤᱛᱚᱜ ᱟᱡ ᱟᱭᱳ ᱵᱟᱵᱟ ᱠᱷᱚᱱᱟᱜ ᱚᱱᱟ ᱡᱟᱝ ᱵᱟᱦᱟ ᱟᱡ ᱚᱪᱚᱜ ᱟᱠᱟᱱ ᱛᱟᱭᱟ, ᱩᱢᱩᱞ ᱚᱸᱰᱮ ᱠᱷᱚᱱᱟᱜ ᱱᱚᱰᱮ ᱡᱟᱶᱟᱭ ᱚᱲᱟᱜ ᱦᱮᱡ ᱟᱠᱟᱱᱟ᱾ ᱟᱵᱟᱨ ᱡᱟᱶᱟᱭ ᱚᱲᱟᱜ ᱠᱷᱚᱱᱟᱜ ᱢᱩᱞ ᱡᱟᱶᱟᱭ ᱚᱲᱟᱜ ᱚᱪᱚᱜ ᱞᱮᱱᱠᱷᱟᱱ ᱟᱡ ᱡᱟᱶᱟᱭ ᱚᱲᱟᱜ ᱨᱮ ᱡᱟᱦᱟᱸ ᱨᱮ ᱡᱟᱶᱟᱭᱚᱜ ᱠᱟᱱ ᱫᱚᱭ, ᱱᱚᱰᱮ ᱱᱩᱭᱟᱜ ᱚᱱᱟ ᱩᱢᱩᱞ ᱵᱟᱝ ᱵᱚᱞᱚᱱᱟ, ᱱᱩᱭ ᱵᱷᱤᱛᱟᱹᱨ ᱵᱟᱝ ᱠᱚ ᱵᱚᱞᱚ ᱦᱚᱪᱚᱣᱟᱭᱟ᱾ ᱱᱩᱭ ᱵᱚᱸᱜᱟ ᱵᱩᱨᱩ ᱨᱮ, ᱜᱮᱡ ᱨᱮ, ᱜᱩᱨᱤᱡ ᱨᱮ, ᱥᱮ ᱞᱚᱠᱛᱟ ᱨᱮ, ᱪᱷᱟᱹᱴᱭᱟᱹᱨ ᱨᱮ, ᱪᱮ ᱤᱥᱤᱱ ᱨᱮ, ᱵᱟᱥᱟᱝ ᱨᱮ, ᱵᱚᱸᱜᱟ ᱵᱩᱨᱩ ᱠᱟᱹᱢᱤ ᱨᱮ ᱵᱟᱭ ᱜᱟᱱᱚᱜᱼᱟ᱾ ᱢᱮᱱᱠᱷᱟᱱ ᱱᱩᱭ ᱟᱨ ᱪᱷᱟᱹᱰᱣᱤ ᱵᱟᱹᱦᱩ ᱜᱮ ᱟᱹᱜᱩᱭᱮᱭᱟᱭ, ᱥᱮ ᱡᱟᱦᱟᱸᱭ ᱚᱱᱠᱟᱱᱤᱡ ᱟᱨ ᱪᱷᱟᱹᱰᱣᱤ ᱵᱟᱹᱦᱩ ᱜᱮ ᱦᱟᱛᱟᱣ ᱠᱮᱫᱮᱭᱟᱭ, ᱱᱩᱭ ᱵᱟᱹᱦᱩ ᱫᱚ ᱪᱮᱫ ᱠᱟᱹᱢᱤ ᱨᱮ ᱞᱟᱜᱟᱜᱼᱟᱭ? ᱱᱩᱭ ᱫᱚ ᱵᱷᱤᱛᱟᱹᱨ ᱨᱮᱱ ᱠᱳᱱᱳ ᱵᱚᱸᱜᱟ ᱵᱩᱨᱩ, ᱦᱟᱯᱲᱟᱢ ᱵᱚᱸᱜᱟ ᱵᱩᱨᱩᱣᱟᱜ ᱠᱟᱹᱢᱤ ᱨᱮ ᱞᱟᱜᱟᱜᱼᱟᱭ? ᱵᱟᱭ ᱞᱟᱜᱟᱜᱼᱟ᱾ ᱵᱷᱤᱛᱟᱹᱨ ᱨᱮ ᱡᱟᱦᱟᱸᱭ ᱱᱩᱠᱩ ᱠᱚ ᱟᱵᱚ ᱵᱟᱦᱟ ᱨᱮ, ᱥᱚᱦᱨᱟᱭ ᱨᱮ ᱦᱟᱯᱲᱟᱢ ᱵᱚᱸᱜᱟ ᱢᱮᱱᱟᱜ ᱠᱚᱛᱮ ᱵᱷᱤᱛᱟᱹᱨ ᱚᱲᱟᱜ ᱢᱮᱱᱟᱜ ᱛᱟᱵᱚᱱᱟ, ᱚᱸᱰᱮ ᱯᱮ ᱯᱤᱲᱦᱤ ᱢᱮᱱᱟᱜ ᱠᱚᱣᱟ, ᱢᱟᱨᱟᱝ ᱵᱩᱨᱩ ᱟᱹᱭᱩᱨ ᱥᱩᱛᱩᱜ ᱟᱠᱟᱫ ᱠᱚᱣᱟᱭ, ᱱᱩᱠᱩ ᱚᱱᱟ ᱵᱷᱤᱛᱟᱹᱨ ᱵᱚᱞᱚ ᱵᱟᱠᱚ ᱵᱚᱞᱚ ᱦᱚᱪᱚᱭᱟ, ᱫᱷᱩᱯ ᱫᱷᱩᱬᱟᱹ ᱱᱩᱭ ᱵᱟᱠᱚ ᱮᱢ ᱦᱚᱪᱚᱣᱟᱭᱟ᱾ ᱛᱟᱦᱞᱮ ᱩᱱᱤ ᱵᱟᱹᱦᱩ ᱢᱟ ᱠᱳᱱᱳ ᱠᱟᱹᱢᱤ ᱨᱮᱜᱮ ᱵᱟᱭ ᱞᱟᱜᱟᱜ᱾ ᱛᱟᱦᱞᱮ ᱡᱚᱠᱷᱚᱱ ᱟᱢ ᱭᱩ ᱟᱢ ᱵᱟᱵᱟ ᱠᱚ ᱜᱚᱡ ᱮᱱᱟ, ᱡᱟᱦᱟᱸᱭ ᱩᱱᱤ ᱠᱚᱲᱟ ᱨᱮᱱ, ᱩᱱᱤ ᱨᱮᱱ, ᱛᱟᱦᱞᱮ ᱩᱱᱤ ᱠᱟᱲᱮ, ᱟᱢᱟᱜ ᱠᱟᱲᱮ ᱛᱮ ᱱᱟᱦᱟᱜ ᱟᱢ ᱟᱬᱜᱚ ᱠᱮᱫᱟᱢ, ᱢᱮᱱᱠᱷᱟᱱ ᱠᱩᱲᱤ ᱦᱚᱯᱚᱱᱟᱜ ᱩᱱᱤ ᱵᱟᱹᱦᱩ ᱛᱮ ᱠᱟᱲᱮ ᱟᱬᱜᱚ ᱵᱟᱭ ᱜᱟᱱᱚᱜᱼᱟ᱾ ᱡᱩᱫᱤ ᱢᱤᱫᱴᱟᱝ ᱜᱮ ᱦᱚᱯᱚᱱᱮᱢ ᱦᱩᱭᱩᱜ ᱠᱷᱟᱱ ᱫᱚ, ᱛᱟᱦᱞᱮ ᱩᱱᱤ ᱵᱟᱹᱦᱩ ᱫᱚ ᱪᱮᱫ ᱠᱟᱹᱢᱤ ᱨᱮ ᱞᱟᱜᱟᱜ ᱛᱟᱢᱟᱭ? ᱩᱱᱤ ᱫᱚ ᱠᱟᱹᱢᱤ ᱨᱮ ᱵᱟᱭ ᱞᱟᱜᱟᱜᱼᱟ᱾ ᱱᱚᱣᱟ ᱫᱚ ᱚᱱᱟ ᱟᱵᱚ ᱥᱚᱢᱟᱡᱽ ᱛᱟᱞᱟᱨᱮ ᱥᱟᱠᱟᱢ ᱚᱲᱮᱡ ᱫᱚ ᱢᱤᱫᱴᱟᱝ ᱢᱚᱦᱟ ᱯᱟᱯ ᱠᱟᱱᱟ᱾ ᱫᱮᱥ ᱫᱤᱥᱚᱢ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱛᱟᱠᱚ ᱴᱷᱮᱱ ᱢᱤᱫᱴᱟᱝ ᱱᱮᱦᱚᱨ ᱤᱧ ᱫᱚᱦᱚᱭᱟ, ᱱᱚᱣᱟ ᱥᱟᱠᱟᱢ ᱚᱲᱮᱡ ᱠᱟᱹᱢᱤ ᱚᱠᱟ ᱞᱮᱠᱟᱛᱮ ᱮᱲᱟᱣ ᱜᱟᱱᱚᱜ, ᱱᱚᱣᱟ ᱨᱮᱱᱟᱜ ᱵᱮᱵᱚᱥᱛᱷᱟᱭ ᱛᱟᱵᱚᱱ ᱯᱮ᱾